ᱥᱟᱱᱟᱢ ᱠᱚᱜᱮ ᱡᱚᱦᱟᱨ᱾ ᱫᱟᱲᱮ ᱜᱮ ᱫᱷᱚᱱ ᱜᱟᱭᱟᱱ ᱯᱩᱛᱷᱤ ᱠᱷᱚᱱ ᱛᱮᱦᱮᱧ ᱫᱚ 23 ᱡᱚᱠᱷᱮᱡ ᱵᱚᱱ ᱧᱮᱞᱟ᱾ ᱫᱟᱲᱮ ᱜᱮ ᱫᱷᱚᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜᱼᱟ, ᱚᱱᱟᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱥᱚᱫᱚᱨ ᱟᱵᱚ ᱠᱟᱱᱟ᱾ ᱫᱮᱞᱟ ᱮᱱᱠᱷᱟᱱ 23 ᱥᱮ 26 ᱡᱚᱠᱷᱮᱡ ᱵᱚᱱ ᱧᱮᱞᱟ᱾ ᱛᱟᱞᱟ ᱧᱤᱫᱟᱹ ᱚᱠᱛᱚ, ᱥᱮᱨᱢᱟ ᱨᱮ ᱨᱤᱢᱤᱞ ᱫᱟᱞᱚᱵ ᱟᱠᱟᱱᱟ᱾ ᱟᱹᱰᱤ ᱛᱮᱫ ᱮ ᱧᱩᱛ ᱟᱠᱟᱫᱼᱟ, ᱪᱮᱫ ᱦᱚᱸ ᱵᱷᱟᱹᱜᱤ ᱫᱚ ᱵᱟᱭ ᱧᱮᱞᱚᱜ ᱠᱟᱱᱟ᱾ ᱟᱨ ᱮ ᱦᱚᱭᱮᱜᱼᱟ, ᱦᱩ ᱦᱩ ᱥᱟᱰᱮ ᱠᱟᱱᱟ᱾ ᱩᱱ ᱡᱚᱦᱚᱜ ᱫᱤᱱᱩ ᱟᱨ ᱫᱩᱜᱤ ᱛᱤᱯᱤᱭᱟᱹ ᱟᱛᱮ ᱠᱤᱱ ᱦᱤᱡᱩᱜ ᱠᱟᱱᱟ ᱟᱨ ᱞᱟᱹᱴᱩ ᱟᱲᱟᱝ ᱛᱮᱠᱤᱱ ᱜᱟᱞᱢᱟᱨᱟᱣ ᱠᱟᱱᱟ᱾ ᱫᱩᱜᱤ, ᱟᱹᱰᱤ ᱟᱸᱴ ᱮ ᱧᱩᱛ ᱠᱮᱫ ᱫᱚ, ᱦᱚᱭ ᱦᱚᱸ ᱫᱟᱨᱟ ᱠᱟᱱᱟ, ᱫᱟᱜ ᱩᱛᱟᱹᱨ ᱜᱮᱭᱟᱭ᱾ ᱫᱤᱱᱩ, ᱦᱚᱸ, ᱟᱫᱚ ᱞᱟᱝ ᱥᱮᱴᱮᱨ ᱠᱮᱫᱼᱟ, ᱱᱚᱣᱟ ᱦᱩᱴᱩᱵ ᱫᱟᱱᱟᱝ ᱨᱮᱞᱟᱝ ᱛᱟᱹᱯᱩᱜ ᱦᱟᱱᱛᱟᱲᱚᱜᱼᱟ᱾ ᱫᱩᱜᱤ, ᱦᱳᱭ ᱫᱮᱞᱟᱝ᱾ ᱟᱫᱚ ᱠᱤᱱ ᱥᱮᱱ ᱮᱱᱟ ᱟᱨ ᱦᱩᱴᱩᱵ ᱫᱟᱱᱟᱝ ᱨᱮ ᱯᱟᱱᱛᱮ ᱟᱛᱮ ᱛᱤᱸᱜᱩ ᱠᱟᱛᱮ, ᱦᱚᱸ, ᱱᱚᱰᱮ ᱫᱚ ᱚᱱᱠᱟ ᱫᱚ ᱵᱟᱭ ᱛᱟᱹᱯᱤᱥᱚᱜ ᱠᱟᱱᱟ᱾ ᱫᱤᱱᱩ, ᱪᱤᱥ, ᱛᱟᱞᱟ ᱴᱟᱺᱰᱤ ᱨᱮᱞᱟᱝ ᱯᱟᱲᱟᱣ ᱮᱱᱟ᱾ ᱫᱩᱜᱤ, ᱦᱚᱸᱜᱼᱚ, ᱱᱚᱣᱟ ᱨᱤᱢᱤᱞ ᱜᱮᱭ ᱴᱷᱟᱠᱮᱫ ᱜᱚᱫ ᱠᱮᱫ ᱞᱟᱝᱟ᱾ ᱮᱱᱦᱚᱸ ᱥᱟᱺᱜᱤᱧ ᱜᱮᱞᱟᱝ ᱦᱮᱡ ᱜᱚᱫ ᱟᱠᱟᱱᱟ᱾ ᱱᱩᱱ ᱥᱟᱺᱜᱤᱧ ᱫᱷᱟᱹᱨᱤᱡ ᱫᱚ ᱱᱚᱣᱟ ᱨᱤᱢᱤᱞ ᱧᱩᱛ ᱨᱮᱫᱚ ᱯᱟᱞᱮᱱ ᱵᱟᱠᱚ ᱯᱟᱱᱛᱮ ᱞᱟᱝᱟ᱾ ᱫᱤᱱᱩ, ᱚᱱᱟ ᱵᱚᱛᱚᱨ ᱫᱚ ᱱᱤᱛ ᱫᱚ ᱵᱟᱹᱱᱩᱜᱼᱟ, ᱟᱨ ᱡᱟᱦᱟᱱ ᱠᱚᱣᱟᱜ ᱵᱚᱛᱚᱨ ᱦᱚᱸ ᱵᱟᱹᱱᱩᱜᱼᱟ᱾ ᱟᱫᱚ ᱱᱚᱣᱟ ᱨᱤᱢᱤᱞ ᱜᱮ ᱵᱚᱛᱚᱨ ᱜᱮᱭ ᱵᱤᱞᱤᱫ ᱠᱮᱜᱼᱟ ᱟᱨᱮ ᱦᱩᱰᱩᱨ ᱠᱮᱫᱼᱟ᱾ ᱫᱩᱜᱤ, ᱮᱦ, ᱵᱚᱛᱚᱨ ᱜᱮᱭ ᱦᱩᱰᱩᱨ ᱠᱮᱫ ᱫᱚ, ᱱᱚᱣᱟ ᱥᱩᱨ ᱨᱮᱫᱚ ᱚᱠᱟ ᱟᱹᱛᱩ ᱢᱮᱱᱟᱜᱼᱟ? ᱫᱤᱱᱩ, ᱥᱟᱨᱚᱢ᱾ ᱫᱩᱜᱤ, ᱩᱱᱠᱩ ᱯᱟᱨᱜᱟᱱᱟ ᱛᱮᱠᱚᱣᱟᱜ ᱟᱹᱛᱩ? ᱫᱤᱱᱩ, ᱦᱳᱭ, ᱚᱱᱟ ᱟᱹᱛᱩ ᱜᱮ᱾ ᱫᱩᱜᱤ, ᱢᱮᱨᱟᱞᱰᱤ ᱫᱚ ᱮᱱᱠᱷᱟᱱ ᱚᱠᱟ ᱥᱮᱫ ᱨᱮ? ᱫᱤᱱᱩ, ᱱᱚᱣᱟ ᱛᱚᱸᱜᱮ ᱨᱮᱜᱮ ᱢᱮᱱᱟᱜᱼᱟ, ᱦᱟᱱᱟ ᱯᱟᱦᱴᱟ ᱨᱮ᱾ ᱫᱩᱜᱤ, ᱵᱟᱝᱠᱷᱟᱱ ᱚᱸᱰᱮ ᱨᱮᱦᱚᱸ ᱞᱟᱝ ᱥᱮᱱᱚᱜᱼᱟ, ᱨᱟᱹᱛᱩ ᱠᱩᱢᱟᱹᱝ ᱛᱮᱠᱚ ᱴᱷᱮᱱ᱾ ᱫᱤᱱᱩ, ᱜᱟᱱᱚᱜ ᱜᱮᱭᱟ, ᱟᱫᱚ ᱱᱚᱝᱠᱟ ᱛᱮᱫᱚ ᱪᱮᱫ ᱞᱮᱠᱟ ᱨᱮᱞᱟᱝ? ᱟᱨᱦᱚᱸ ᱵᱚᱛᱚᱨ ᱜᱮ ᱵᱤᱞᱤᱫ ᱟᱨ ᱦᱩᱰᱩᱨ᱾ ᱫᱩᱜᱤ, ᱮ ᱪᱟᱸᱫᱚ, ᱤᱠᱟᱹ ᱠᱟᱹᱞᱤᱧ ᱢᱮ᱾ ᱫᱤᱱᱩ, ᱟᱨᱦᱚᱸ ᱟᱹᱰᱤ ᱫᱷᱚᱯᱚᱴᱮ ᱦᱚᱭ ᱠᱮᱫ ᱫᱚ᱾ ᱫᱩᱜᱤ, ᱫᱟᱜ ᱦᱚᱸᱭ ᱧᱩᱨᱮᱜᱼᱟ᱾ ᱛᱤᱱ ᱫᱷᱚᱯᱚᱲ ᱪᱚ ᱱᱟᱦᱟᱜ ᱮ ᱫᱟᱜᱽ᱾ ᱵᱚᱛᱚᱨ ᱜᱮ ᱵᱤᱞᱤᱫ ᱵᱤᱡᱤᱨᱮᱱᱟ᱾ ᱫᱤᱱᱩ, ᱮ, ᱟᱹᱰᱤᱧ ᱵᱚᱛᱚᱨ ᱜᱮ ᱵᱤᱞᱤᱫ ᱠᱮᱫ ᱫᱚ᱾ ᱫᱟᱭᱟ ᱜᱮ ᱦᱚᱦᱚ ᱟᱛᱮ, ᱮ ᱪᱟᱸᱫᱚ, ᱤᱠᱟᱹ ᱠᱟᱹᱞᱤᱧ ᱢᱮ᱾ ᱟᱢ ᱡᱚᱦᱟᱨ ᱟᱛᱮ ᱜᱮᱞᱤᱧ ᱧᱟᱯᱟᱢ ᱟᱠᱟᱱᱟ, ᱟᱢ ᱡᱚᱦᱟᱨ ᱟᱛᱮ ᱜᱮᱞᱤᱧ ᱚᱰᱚᱠ ᱟᱠᱟᱱᱟ, ᱤᱠᱟᱹ ᱠᱟᱹᱞᱤᱧ ᱢᱮ᱾ ᱡᱤᱞᱤᱧ ᱥᱟᱺᱦᱤᱡ ᱵᱤᱞᱤᱫ ᱟᱨ ᱦᱩᱰᱩᱨ᱾ ᱫᱩᱜᱤ, ᱮ, ᱟᱹᱰᱤ ᱵᱟᱝ ᱴᱷᱤᱠ ᱛᱟᱠ ᱨᱮᱞᱟᱝ ᱚᱰᱚᱠᱮᱱᱟ᱾ ᱜᱩᱨᱩ ᱵᱟᱵᱟᱣᱟᱜ ᱨᱚᱲ ᱦᱚᱸ ᱵᱟᱝ ᱫᱚ ᱥᱟᱹᱨᱤ ᱵᱟᱝ ᱫᱚ ᱱᱟᱥᱮ, ᱪᱮᱫ ᱦᱚᱸ ᱵᱟᱭ ᱧᱟᱢ ᱵᱤᱱᱟ ᱢᱮᱱᱛᱮ ᱢᱮᱱ ᱠᱮᱫᱼᱟ᱾ ᱢᱟᱱᱟᱱ ᱦᱚᱸᱭ ᱜᱚᱜ ᱠᱮᱜᱼᱟ, ᱨᱟᱱ ᱦᱚᱸᱭ ᱮᱢ ᱠᱮᱜᱼᱟ, ᱮᱱᱦᱚᱸ ᱢᱩᱦᱤᱢ ᱨᱮᱞᱟᱝ ᱯᱟᱲᱟᱣᱮᱱ ᱜᱮᱭᱟ᱾ ᱟᱨᱦᱚᱸ ᱵᱤᱞᱤᱫ ᱟᱨ ᱦᱩᱰᱩᱨ᱾ ᱮ ᱜᱩᱨᱩ ᱵᱟᱵᱟ, ᱡᱚᱦᱟᱨ, ᱵᱚᱸᱜᱟ ᱠᱚᱦᱚᱸ ᱡᱚᱦᱟᱨ, ᱢᱟ ᱱᱚᱣᱟ ᱨᱤᱢᱤᱞ ᱚᱴᱟᱝ ᱚᱪᱚ ᱠᱟᱜ ᱯᱮ᱾ ᱫᱩᱜᱤ, ᱚ, ᱟᱨᱦᱚᱸ ᱛᱟᱹᱦᱩ ᱫᱷᱚᱯᱚᱴᱮ ᱦᱚᱭ ᱠᱮᱫ ᱫᱚ᱾ ᱟᱫᱚ ᱞᱤᱜᱤᱡ ᱠᱚᱭ ᱥᱟᱢᱴᱟᱣ ᱠᱟᱱᱟ᱾ ᱵᱚᱛᱚᱨ ᱜᱮᱭ ᱵᱤᱞᱤᱫ ᱜᱚᱫ ᱠᱮᱜᱼᱟ ᱟᱨᱮ ᱦᱩᱰᱩᱨ ᱠᱮᱜᱼᱟ, ᱦᱟᱹᱲᱩᱵ ᱠᱟᱹᱧ ᱢᱮ, ᱦᱟᱹᱲᱩᱵ ᱠᱟᱹᱧ ᱢᱮ᱾ ᱟᱫᱚ ᱯᱟᱱᱛᱮ ᱛᱮ ᱦᱟᱹᱯᱟᱹᱲᱩᱵ ᱠᱟᱛᱮ ᱦᱩᱴᱩᱵ ᱨᱮᱠᱤᱱ ᱴᱮᱸᱰᱟᱨ ᱟᱠᱟᱱᱟ᱾ ᱫᱤᱱᱩ, ᱳ, ᱟᱹᱰᱤ ᱜᱤᱧ ᱦᱟᱨᱠᱮᱛ ᱚᱪᱚ ᱠᱮᱫ ᱢᱮᱭᱟ᱾ ᱫᱩᱜᱤ, ᱡᱤᱛᱟᱹ, ᱪᱟᱸᱫᱚᱭ ᱦᱟᱨᱠᱮᱛ ᱞᱟᱝ ᱚᱱᱟ ᱫᱚ ᱥᱟᱦᱟᱣ ᱜᱮᱭᱟ, ᱟᱞᱚᱢ ᱦᱟᱹᱭᱟᱹᱜᱼᱟ᱾ ᱵᱤᱞᱤᱫ ᱟᱨ ᱦᱩᱰᱩᱨ, ᱟᱨᱦᱚᱸᱭ ᱦᱩᱰᱩᱨᱮᱫ ᱜᱮᱭᱟ, ᱦᱟᱨᱠᱮᱛ ᱞᱟᱝ ᱜᱮᱭᱟᱭ᱾ ᱫᱤᱱᱩ, ᱦᱚᱸᱜᱼᱚ, ᱧᱩᱛ ᱦᱚᱸ ᱛᱟᱹᱦᱩ ᱛᱮᱫ ᱜᱮ ᱧᱩᱛ ᱠᱮᱜᱼᱟ, ᱟᱢ ᱦᱚᱸ ᱵᱟᱹᱧ ᱧᱮᱞ ᱧᱟᱢᱮᱫ ᱢᱮᱭᱟ᱾ ᱫᱩᱜᱤ, ᱤᱧ ᱦᱚᱸ ᱵᱟᱹᱧ ᱧᱮᱞ ᱧᱟᱢᱮᱫ ᱢᱮᱭᱟ, ᱦᱟᱹᱲᱩᱵ ᱠᱟᱹᱧ ᱢᱮ ᱵᱟᱲᱮ᱾ ᱟᱨᱦᱚᱸ ᱵᱚᱛᱚᱨ ᱜᱮ ᱵᱤᱞᱤᱫ ᱟᱨ ᱦᱩᱰᱩᱨ᱾ ᱫᱤᱱᱩ, ᱚᱦ, ᱫᱟᱜ ᱦᱚᱸᱭ ᱞᱟᱹᱴᱩ ᱜᱚᱫ ᱠᱮᱫ ᱫᱚ᱾ ᱮ ᱪᱟᱸᱫᱚ, ᱤᱠᱟᱹ ᱠᱟᱹᱞᱤᱧ ᱢᱮ, ᱦᱚᱨ ᱢᱟᱨᱥᱟᱞ ᱟᱹᱞᱤᱧ ᱢᱮ᱾ ᱫᱩᱜᱤ, ᱮ ᱪᱟᱸᱫᱚ, ᱟᱢ ᱜᱮ ᱟᱹᱞᱤᱧ ᱨᱤᱱ ᱟᱭᱳ ᱵᱟᱵᱟ ᱫᱚ᱾ ᱟᱢ ᱜᱮ ᱱᱚᱝᱠᱟᱢ ᱧᱟᱯᱟᱢ ᱟᱠᱟᱫ ᱞᱤᱧᱟ, ᱟᱢ ᱜᱮ ᱱᱚᱣᱟ ᱫᱤᱥᱚᱢ ᱮᱢ ᱟᱠᱟᱣᱟᱫ ᱞᱤᱧᱟ᱾ ᱟᱹᱞᱤᱧ ᱫᱚ ᱟᱢ ᱨᱤᱱ ᱡᱩᱨᱤ ᱜᱮ, ᱟᱞᱚᱢ ᱦᱟᱨᱠᱮᱛ ᱚᱪᱚ ᱞᱤᱧᱟ, ᱦᱚᱨ ᱢᱟᱨᱥᱟᱞ ᱟᱹᱞᱤᱧ ᱢᱮ᱾ ᱵᱤᱡᱤᱨ ᱢᱮᱱᱛᱮ ᱵᱤᱞᱤᱫ ᱠᱮᱜᱼᱟ, ᱱᱟᱥᱮ ᱜᱮᱭ ᱦᱩᱰᱩᱨ ᱠᱮᱜᱼᱟ᱾ ᱫᱩᱜᱤ, ᱦᱚᱸ, ᱱᱤᱛ ᱫᱚ ᱱᱟᱥᱮ ᱜᱮᱭ ᱦᱩᱰᱩᱨ ᱟᱠᱟᱫᱼᱟ᱾ ᱫᱤᱱᱩ, ᱯᱟᱨᱚᱢ ᱤᱫᱤᱜ ᱠᱟᱱᱟ᱾ ᱦᱟᱹᱱᱠᱩ ᱤᱯᱤᱞ ᱠᱚᱦᱚᱸ ᱠᱚ ᱧᱮᱞᱚᱜ ᱠᱟᱱᱟ᱾ ᱛᱟᱹᱲᱤ ᱨᱮᱫᱚ ᱨᱤᱢᱤᱞ ᱫᱚ ᱵᱟᱹᱱᱩᱜ ᱟᱱᱟ᱾ ᱦᱚᱭ ᱨᱟᱠᱟᱵ ᱪᱟᱵᱟ ᱟᱠᱟᱱ ᱜᱮᱭᱟ᱾ ᱟᱫᱚ ᱫᱟᱜ ᱜᱮ ᱱᱟᱦᱟᱜ ᱛᱤᱱ ᱮᱱᱟᱝ ᱪᱚᱭ ᱦᱟᱹᱯᱤᱫ᱾ ᱫᱤᱱᱩ, ᱵᱟᱝ ᱜᱮ, ᱫᱟᱜ ᱦᱚᱸ ᱮᱛᱟᱝ ᱤᱫᱤᱜ ᱠᱟᱱᱟ᱾ ᱟᱹᱰᱤ ᱜᱷᱟᱹᱲᱤᱠ ᱫᱚ ᱱᱟᱦᱟᱜ ᱵᱟᱝ ᱛᱟᱦᱮᱱᱟ ᱯᱟᱞᱮᱱ᱾ ᱡᱤᱞᱤᱧ ᱥᱟᱺᱦᱤᱡ ᱟᱨᱦᱚᱸᱭ ᱵᱤᱞᱤᱫ ᱠᱮᱜᱼᱟ᱾ ᱫᱩᱜᱤ, ᱦᱚᱸ, ᱱᱤᱛ ᱫᱚ ᱵᱟᱭ ᱦᱩᱰᱩᱨ ᱞᱮᱜᱼᱟ, ᱫᱟᱜ ᱦᱚᱸᱭ ᱦᱟᱹᱯᱤᱫ ᱠᱮᱜᱼᱟ᱾ ᱮ ᱪᱟᱸᱫᱚ, ᱮ ᱫᱷᱚᱨᱚᱢ, ᱟᱢᱟᱜ ᱢᱟᱦᱲᱟ ᱞᱤᱧ ᱢᱟᱱᱟᱣ ᱟᱠᱟᱫ ᱜᱮᱭᱟ᱾ ᱟᱹᱰᱤ ᱛᱮᱫ ᱜᱮᱢ ᱯᱟᱨᱚᱢ ᱟᱠᱟᱫ ᱞᱤᱧᱟ᱾ ᱢᱟ ᱟᱫᱚ ᱢᱟᱨᱥᱟᱞ ᱜᱚᱫ ᱟᱹᱞᱤᱧ ᱢᱮ, ᱥᱮᱱ ᱡᱚᱝ ᱟᱹᱞᱤᱧ᱾ ᱥᱩᱨ ᱨᱮ ᱟᱹᱲᱢᱟᱹᱲ ᱦᱚᱲ ᱨᱚᱲ ᱟᱸᱡᱚᱢᱮᱱᱟ, ᱞᱮ ᱞᱮ ᱮ ᱞᱮ, ᱰᱟᱹᱱ ᱰᱟᱹᱱ, ᱦᱟᱸ ᱞᱮ, ᱞᱮ ᱮ ᱞᱮ, ᱪᱮᱞ ᱪᱮᱞ, ᱵᱟᱹᱭ ᱵᱟᱹᱭ, ᱦᱟᱸ ᱞᱮ ᱞᱮ ᱪᱮᱞ᱾ ᱫᱤᱱᱩ, ᱚᱛᱮ ᱟᱫᱚ ᱦᱟᱦᱟᱲᱟ ᱥᱮᱞᱮᱫ ᱠᱤᱱ ᱟᱛᱮᱱ ᱟᱠᱟᱫᱼᱟ᱾ ᱟᱨᱦᱚᱸ ᱡᱤᱞᱤᱧ ᱥᱟᱺᱦᱤᱡ ᱮ ᱵᱤᱞᱤᱫ ᱜᱚᱫ ᱠᱮᱜᱼᱟ᱾ ᱛᱩᱜᱤ ᱠᱷᱟᱭ ᱠᱷᱚᱭ ᱟᱛᱮ, ᱩᱱᱠᱩ ᱪᱮᱫ ᱪᱚᱠᱚ ᱜᱚᱜ ᱟᱠᱟᱫᱼᱟ᱾ ᱫᱤᱱᱩ, ᱠᱩᱢᱵᱽᱲᱩ ᱠᱚ ᱠᱟᱱᱟ ᱠᱚ, ᱱᱚᱛᱮ ᱜᱮᱠᱚ ᱦᱤᱡᱩᱜ ᱠᱟᱱᱟ᱾ ᱫᱮᱞᱟ, ᱱᱟᱛᱮᱜ ᱢᱮ᱾ ᱟᱫᱚ ᱠᱤᱱ ᱫᱟᱱᱟᱝ ᱤᱫᱤᱭᱮᱱᱟ᱾ ᱚᱱᱠᱟ ᱜᱮ ᱨᱚᱲ ᱟᱛᱮ ᱠᱩᱢᱵᱽᱲᱩ ᱠᱚ ᱦᱤᱡᱩᱜ ᱠᱟᱱᱟ᱾ ᱯᱩᱱ ᱦᱚᱲ ᱫᱚ ᱢᱤᱫᱴᱟᱹᱝ ᱴᱟᱰᱟ ᱛᱮ ᱦᱚᱲᱚᱯ ᱠᱚ ᱜᱚᱜ ᱟᱠᱟᱫᱼᱟ ᱟᱨ ᱢᱤᱫ ᱦᱚᱲ ᱫᱚᱭ ᱯᱟᱸᱡᱟ ᱟᱠᱟᱫ ᱠᱚᱣᱟ᱾ ᱩᱱᱤ ᱫᱚ ᱛᱟᱠᱚ ᱥᱚᱨᱫᱟᱨ ᱦᱚᱲᱮ ᱞᱟᱹᱭ ᱤᱫᱤᱭᱮᱜᱼᱟ᱾ ᱠᱟᱰᱟ ᱠᱩᱰᱩ ᱠᱚ ᱥᱮᱴᱮᱨᱮᱱᱟ᱾ ᱠᱩᱸᱥᱚᱨ, ᱦᱟᱸ, ᱦᱩᱯ, ᱠᱩᱢᱵᱽᱲᱩ ᱠᱚ ᱦᱚᱲᱚᱯ ᱠᱚ ᱫᱚᱦᱚ ᱠᱮᱜᱼᱟ ᱟᱨ ᱠᱚ ᱫᱩᱲᱩᱵ ᱮᱱᱟ᱾ ᱥᱚᱨᱫᱟᱨ ᱫᱚ ᱠᱩᱞᱩᱯ ᱥᱟᱵ ᱠᱟᱛᱮ ᱢᱮᱬᱦᱮᱫ ᱪᱚᱭᱞᱚ ᱛᱮ ᱴᱟᱰᱮ ᱴᱟᱰᱮ ᱠᱟᱛᱮ ᱦᱩᱴᱩᱵ ᱥᱮᱫ ᱮ ᱥᱮᱱ ᱮᱱᱟ᱾ ᱫᱷᱤᱨᱤ ᱯᱟᱱᱛᱮ ᱧᱟᱢᱮᱜᱼᱟ, ᱦᱚᱲ ᱠᱤᱱ ᱠᱷᱟᱭ ᱠᱷᱚᱭᱚᱜ ᱠᱟᱱ ᱞᱮᱠᱟᱭ ᱟᱸᱡᱚᱢ ᱠᱮᱜᱼᱟ᱾ ᱟᱫᱚ ᱟᱛᱮ ᱱᱟᱛᱮ ᱠᱚᱭᱚᱜ ᱵᱟᱲᱟᱭᱮᱜᱼᱟ, ᱟᱨᱦᱚᱸ ᱡᱤᱞᱤᱧ ᱥᱟᱺᱦᱤᱡ ᱮ ᱵᱤᱞᱤᱫ ᱜᱚᱫ ᱠᱮᱜᱼᱟ᱾ ᱫᱟᱱᱟᱝ ᱠᱷᱚᱱ ᱫᱤᱱᱩ ᱥᱟᱨ ᱮ ᱛᱩᱧ ᱜᱚᱫ ᱠᱟᱫᱼᱟ᱾ ᱠᱩᱢᱵᱽᱲᱩ ᱠᱚ ᱥᱟᱨ ᱥᱟᱨ, ᱠᱚᱸᱥᱚᱨ ᱪᱷᱩ ᱪᱷᱩᱠ᱾ ᱠᱩᱢᱵᱽᱲᱩ ᱠᱚ ᱦᱚᱲᱚᱯ ᱠᱚ ᱵᱟᱹᱜᱤ ᱚᱴᱚ ᱠᱟᱛᱮ ᱠᱩᱰᱩᱝ ᱠᱩᱰᱩᱝ ᱠᱚ ᱫᱟᱹᱲ ᱠᱮᱜᱼᱟ᱾ ᱟᱨᱦᱚᱸ ᱱᱟᱥᱮ ᱵᱤᱞᱤᱫ ᱜᱚᱫ ᱠᱮᱜᱼᱟ᱾ ᱫᱤᱱᱩ ᱟᱨ ᱫᱩᱜᱤ ᱛᱟᱨᱣᱟᱲᱮ ᱜᱚᱜ ᱠᱟᱛᱮ ᱦᱩᱴᱩᱵ ᱫᱟᱱᱟᱝ ᱠᱷᱚᱱ ᱠᱤᱱ ᱚᱰᱚᱠᱮᱱᱟ ᱟᱨ ᱦᱟᱱᱛᱮ ᱱᱟᱛᱮ ᱠᱤᱱ ᱠᱚᱭᱚᱜᱮᱜᱼᱟ᱾ ᱵᱤᱞᱤᱫ ᱫᱷᱩᱞᱩᱯᱮᱱᱟ᱾ ᱫᱤᱱᱩ, ᱧᱤᱨ ᱮᱱᱟ ᱠᱚ, ᱵᱟᱠᱚ ᱛᱩᱧ ᱧᱟᱢ ᱞᱮᱱ ᱪᱚ ᱪᱮᱫ ᱪᱚ᱾ ᱫᱩᱜᱤ, ᱵᱚᱛᱚᱨ ᱫᱚᱠᱚ ᱵᱚᱛᱚᱨ ᱟᱠᱟᱱᱟ, ᱟᱫᱚ ᱵᱟᱠᱚ ᱥᱩᱨᱚᱜᱼᱟ᱾ ᱫᱤᱱᱩ, ᱮᱱᱦᱚᱸ ᱪᱤᱨᱜᱟᱹᱞ ᱜᱮ ᱛᱟᱦᱮᱱ ᱢᱮ᱾ ᱫᱩᱜᱤ, ᱦᱳᱭ, ᱫᱮᱞᱟ ᱞᱟᱝ ᱧᱮᱞ ᱞᱮᱜᱮ᱾ ᱟᱫᱚ ᱦᱚᱲᱚᱯ ᱥᱩᱨ ᱛᱮᱠᱤᱱ ᱦᱮᱡ ᱮᱱᱟ᱾ ᱫᱤᱱᱩ, ᱦᱚᱲᱚᱯ ᱧᱮᱞ ᱠᱟᱛᱮ, ᱟᱵᱚᱣᱟᱜ ᱫᱚ ᱵᱟᱝ ᱠᱟᱱᱟ, ᱚᱠᱚᱭᱟᱜ ᱠᱟᱱ ᱪᱚ᱾ ᱫᱩᱜᱤ, ᱡᱟᱦᱟᱸᱭᱟᱜ ᱜᱮ, ᱵᱩᱜᱤ ᱟᱠᱟᱱ ᱜᱮᱭᱟ᱾ ᱤᱫᱤ ᱜᱤᱰᱤᱭᱮᱫ ᱛᱟᱦᱮᱸ ᱠᱟᱱᱟ ᱠᱚ᱾ ᱦᱟᱹᱣ ᱨᱟᱹᱣ ᱟᱛᱮ ᱠᱩᱢᱵᱽᱲᱩ ᱠᱚ ᱫᱟᱹᱲ ᱦᱮᱡ ᱮᱱᱟ ᱟᱨ ᱫᱤᱱᱩ ᱫᱩᱜᱤ ᱠᱚ ᱮᱥᱮᱫ ᱠᱮᱫ ᱠᱤᱱᱟ᱾ ᱟᱫᱚ ᱠᱚ ᱢᱟᱯᱟᱜ ᱠᱟᱱᱟ᱾ ᱛᱟᱨᱣᱟᱲᱮ ᱜᱮ ᱴᱷᱟᱝ ᱴᱷᱟᱝ ᱥᱟᱰᱮ ᱠᱟᱱᱟ᱾ ᱫᱩᱜᱤ ᱫᱚᱭ ᱚᱠᱟᱭᱮᱱ ᱪᱚ, ᱫᱤᱱᱩ ᱫᱚᱭ ᱢᱟᱯᱟᱜ ᱠᱟᱱᱟ᱾ ᱵᱤᱞᱤᱫ ᱦᱚᱸ ᱡᱟᱦᱟᱸ ᱛᱤᱱ ᱠᱚᱨᱮ ᱫᱷᱩᱞᱩᱯᱚᱜ ᱠᱟᱱᱟ, ᱚᱱᱟ ᱛᱮᱠᱚ ᱧᱮᱞᱚᱜ ᱠᱟᱱᱟ᱾ ᱠᱩᱢᱵᱽᱲᱩ ᱠᱚ ᱵᱷᱤᱸᱫᱟᱹᱲ ᱤᱫᱤᱭᱮᱱᱟ᱾ ᱫᱤᱱᱩ ᱟᱨ ᱠᱩᱢᱵᱽᱲᱩ ᱥᱚᱨᱫᱟᱨ ᱠᱤᱱ ᱥᱟᱨᱮᱡ ᱟᱠᱟᱱᱟ᱾ ᱜᱷᱟᱹᱲᱤᱠ ᱜᱮᱠᱤᱱ ᱢᱟᱯᱟᱜ ᱮᱱᱟ᱾ ᱠᱩᱢᱵᱽᱲᱩ ᱥᱚᱨᱫᱟᱨᱮ ᱢᱟᱜ ᱚᱪᱚᱭᱮᱱᱟ, ᱟᱫᱚᱭ ᱵᱷᱤᱸᱫᱟᱹᱲ ᱜᱚᱫ ᱮᱱᱟ᱾ ᱫᱤᱱᱩ ᱠᱩᱢᱵᱽᱲᱩ ᱥᱚᱨᱫᱟᱨ ᱛᱮᱡ ᱵᱷᱚᱥᱟ ᱜᱚᱫ ᱠᱟᱛᱮ, "ᱮᱸᱜᱟᱢ ᱢᱮ, ᱟᱹᱰᱤᱢ ᱫᱟᱲᱮᱭᱟᱠᱟᱱᱟ ᱵᱟᱝ? ᱟᱫᱚ ᱩᱱᱤ ᱜᱚᱡ ᱠᱟᱛᱮ ᱢᱟ ᱟᱨᱦᱚᱸ ᱚᱠᱚᱭ ᱢᱮᱱᱟᱜ ᱯᱮ ᱠᱷᱟᱱ᱾" ᱟᱫᱚᱭ ᱫᱚᱱ ᱟᱹᱪᱩᱨᱚᱜ ᱠᱟᱱᱟ ᱯᱷᱤᱨᱠᱟᱹᱞᱤ ᱮᱱᱮᱡ ᱞᱮᱠᱟ ᱵᱷᱤᱸᱫᱟᱹᱲ ᱠᱚ ᱠᱚᱞᱥᱟ ᱧᱟᱢ ᱠᱟᱛᱮ᱾ ᱱᱩᱜᱼᱩᱭ ᱢᱤᱫᱴᱟᱹᱝ, ᱟᱫᱚ ᱩᱱᱤ ᱦᱚᱸ ᱵᱚᱥᱟ ᱜᱚᱫ ᱠᱟᱛᱮ, "ᱯᱟᱥᱮ ᱫᱩᱜᱤ ᱢᱟᱹᱭ?" ᱟᱫᱚ ᱪᱟᱹᱯᱩ ᱵᱟᱲᱟ ᱜᱚᱫ ᱠᱟᱛᱮ, "ᱵᱟᱝ ᱠᱟᱱᱟᱭ ᱦᱚᱸ, ᱵᱟᱨᱭᱟ ᱠᱤᱱ ᱧᱩᱨ ᱮᱱᱟ᱾ ᱟᱨ ᱯᱮᱭᱟ?" "ᱱᱩᱜᱼᱩᱭ ᱢᱤᱫᱴᱟᱹᱝ ᱠᱩᱢᱵᱽᱲᱩ ᱜᱮ, ᱩᱱᱤ ᱵᱷᱚᱥᱟ ᱠᱟᱛᱮ ᱦᱚᱸ ᱯᱮᱭᱟ ᱠᱚ ᱦᱩᱭᱮᱱᱟ᱾ ᱟᱨᱦᱚᱸ ᱱᱩᱜᱼᱩᱭ ᱠᱩᱢᱵᱽᱲᱩ ᱜᱮ, ᱩᱱᱤ ᱵᱷᱚᱥᱟ ᱠᱟᱛᱮ ᱦᱚᱸ ᱯᱩᱱᱭᱟᱹ ᱠᱚ ᱦᱩᱭᱮᱱᱟ᱾ ᱟᱨᱦᱚᱸ ᱱᱩᱜᱼᱩᱭ ᱠᱩᱢᱵᱽᱲᱩ, ᱩᱱᱤ ᱵᱷᱚᱥᱟ ᱜᱚᱡ ᱠᱟᱛᱮ ᱦᱚᱸ ᱦᱩᱭᱮᱱᱟ ᱠᱚ ᱢᱚᱬᱮ᱾ ᱱᱤᱛ ᱫᱚᱠᱚ ᱯᱷᱩᱨᱪᱟᱹ ᱟᱠᱟᱱᱟ᱾" ᱟᱫᱚ ᱛᱤᱸᱜᱩ ᱛᱷᱤᱨ ᱠᱟᱛᱮ, ᱦᱚᱸ, ᱨᱤᱢᱤᱞ ᱦᱚᱸᱭ ᱯᱷᱮᱲᱟᱣ ᱠᱮᱜᱼᱟ, ᱪᱟᱸᱫᱚ ᱦᱚᱸ ᱦᱟᱹᱱᱤ ᱧᱮᱞ ᱮᱱᱟ᱾ ᱢᱚᱞᱚᱝ ᱛᱤ ᱛᱤ ᱨᱟᱠᱟᱵ ᱧᱚᱜ ᱠᱟᱛᱮ, "ᱫᱩᱜᱤ ᱢᱟᱹᱭ ᱜᱮ ᱟᱫᱚ ᱚᱠᱟᱨᱮ ᱪᱚ?" ᱟᱫᱚ ᱦᱚᱦᱚ ᱟᱛᱮ, "ᱫᱩᱜᱤ ᱢᱟᱹᱭ, ᱮ ᱫᱩᱜᱤ ᱢᱟᱹᱭ, ᱚᱠᱟᱨᱮ ᱢᱮᱱᱟᱢᱟ? ᱫᱮᱞᱟ ᱱᱤᱛ ᱫᱚ ᱟᱫᱚ ᱵᱚᱛᱚᱨ ᱫᱚ ᱵᱟᱹᱱᱩᱜᱼᱟ, ᱠᱩᱢᱵᱽᱲᱩ ᱫᱚᱠᱚ ᱪᱟᱵᱟ ᱟᱠᱟᱱᱟ, ᱚᱠᱟᱨᱮ ᱢᱮᱱᱟᱢᱟ ᱫᱮᱞᱟ?" ᱵᱟᱭ ᱜᱚᱝ ᱠᱟᱱ ᱫᱚ ᱨᱟᱜ ᱟᱛᱮ, ᱜᱷᱟᱹᱞᱮᱱ ᱜᱮᱭᱟᱭ ᱪᱮ, "ᱮᱦ, ᱮᱱᱠᱷᱟᱱ ᱢᱟᱹᱧ ᱪᱟᱵᱟᱭᱮᱱᱟ᱾" ᱟᱫᱚ ᱮᱴᱟᱜ ᱥᱮᱫ ᱟᱹᱪᱩᱨ ᱠᱟᱛᱮ ᱫᱷᱚᱯᱚᱴ ᱦᱚᱦᱚ ᱟᱛᱮ, "ᱮ ᱫᱩᱜᱤ ᱢᱟᱹᱭ, ᱫᱩᱜᱤ ᱢᱟᱹᱭ, ᱤᱠᱟᱹ ᱠᱟᱹᱧ ᱢᱮ, ᱚᱠᱟᱨᱮ ᱢᱮᱱᱟᱢᱟ? ᱢᱟ ᱜᱚᱝᱤᱧ ᱢᱮ᱾ ᱮ ᱫᱩᱜᱤ ᱢᱟᱹᱭ, ᱫᱩᱜᱤ ᱢᱟᱹᱭ, ᱫᱩᱜᱤ!" ᱦᱩᱴᱩᱵ ᱫᱟᱱᱟᱝ ᱥᱮᱫ ᱠᱷᱚᱱ, "ᱡᱤᱛᱟᱹ, ᱱᱚᱛᱮ ᱨᱮ ᱢᱤᱱᱟᱹᱧᱟ, ᱫᱮᱞᱟ ᱦᱤᱡᱩᱜ ᱢᱮ᱾" ᱫᱤᱱᱩ, "ᱚᱛᱮ ᱢᱮᱱᱟᱭ ᱜᱮᱭᱟ᱾" ᱟᱫᱚᱭ ᱫᱟᱹᱲ ᱠᱮᱜᱼᱟ᱾ ᱱᱚᱰᱮ ᱜᱮ 22 ᱨᱮᱱᱟᱜ ᱡᱚᱠᱷᱮᱡ ᱫᱚ ᱪᱟᱵᱟᱭᱮᱱᱟ᱾ ᱱᱤᱭᱟᱹ ᱛᱟᱭᱚᱢ 27 ᱡᱚᱠᱷᱮᱡ ᱦᱚᱸᱵᱚᱱ ᱧᱮᱞᱟ᱾ ᱛᱚᱵᱮ ᱚᱱᱟ ᱫᱚ ᱫᱟᱨᱟᱭ ᱛᱟᱭᱱᱚᱢ ᱵᱷᱤᱰᱤᱭᱳ ᱨᱮ᱾ ᱡᱟᱦᱟᱸᱭ ᱠᱚᱯᱮ ᱧᱮᱞᱮᱜᱼᱟ ᱟᱨ ᱱᱚᱣᱟ ᱥᱟᱛᱟᱢ ᱞᱟᱹᱠᱛᱤᱭᱟᱱᱟᱜ ᱞᱮᱠᱟ ᱯᱮ ᱵᱩᱡᱷᱟᱹᱣᱮᱜᱼᱟ, ᱟᱯᱮ ᱜᱚᱲᱚ ᱯᱮ ᱧᱟᱢᱮᱫ ᱥᱟᱶᱛᱮ ᱮᱴᱟᱜ ᱯᱟᱹᱴᱷᱩᱣᱟᱹ ᱠᱚᱦᱚᱸ ᱠᱚ ᱜᱚᱲᱚᱜ ᱢᱟ ᱢᱮᱱᱛᱮ ᱟᱯᱮᱭᱟᱜ ᱩᱭᱦᱟᱹᱨ ᱢᱮᱱᱟᱜ ᱠᱷᱟᱱ, ᱚᱱᱠᱟᱜᱮ ᱟᱨᱚ ᱥᱮᱭᱟᱨ ᱯᱮ ᱮᱴᱟᱜ ᱯᱟᱹᱴᱷᱩᱣᱟᱹ ᱠᱚᱴᱷᱮᱱ, ᱩᱱᱠᱩ ᱦᱚᱸ ᱱᱚᱣᱟ ᱠᱷᱚᱱ ᱜᱚᱲᱚ ᱠᱚ ᱧᱟᱢ ᱦᱚᱪᱚᱣᱟᱱ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾